ᱪᱮᱫᱟᱜ ᱥᱤᱫᱷᱩ ᱦᱚᱲᱢᱚ ᱨᱮ ᱢᱟᱭᱟᱢ ᱫᱚ, ᱪᱮᱫᱟᱜ ᱠᱟᱹᱱᱦᱩ ᱛᱤᱨᱮ ᱛᱟᱢ ᱥᱟᱨ ᱠᱟᱹᱯᱤ ᱫᱚ? ᱪᱮᱫᱟᱜ ᱥᱤᱫᱷᱩ ᱦᱚᱲᱢᱚ ᱨᱮ ᱢᱟᱭᱟᱢ ᱫᱚ, ᱪᱮᱫᱟᱜ ᱠᱟᱹᱱᱦᱩ ᱛᱤᱨᱮ ᱛᱟᱢ ᱥᱟᱨ ᱠᱟᱹᱯᱤ ᱫᱚ? ᱫᱤᱥᱚᱢ ᱞᱟᱹᱜᱤᱫ ᱦᱚᱲᱢᱚ ᱨᱮ ᱢᱟᱭᱟᱢ ᱫᱚ, ᱡᱟᱹᱛᱤ ᱞᱟᱹᱜᱤᱫ ᱛᱤᱨᱤ ᱛᱤᱧ ᱥᱟᱨ ᱠᱟᱹᱯᱤ ᱫᱚ᱾ ᱫᱤᱥᱚᱢ ᱞᱟᱹᱜᱤᱫ ᱦᱚᱲᱢᱚ ᱨᱮ ᱢᱟᱭᱟᱢ ᱫᱚ, ᱡᱟᱹᱛᱤ ᱞᱟᱹᱜᱤᱫ ᱛᱤᱨᱤ ᱛᱤᱧ ᱥᱟᱨ ᱠᱟᱹᱯᱤ᱾ ᱟᱥᱟᱢ ᱨᱮ ᱛᱤᱥ ᱵᱮᱱᱟᱜᱼᱟ? ᱵᱤᱦᱟᱨ ᱨᱮ, ᱵᱷᱟᱨᱚᱛ ᱫᱤᱥᱚᱢ ᱨᱮ 29ᱴᱤ ᱨᱟᱡᱽᱡᱚ ᱢᱮᱱᱟᱜᱼᱟ, ᱢᱮᱱᱠᱷᱟᱱ ᱢᱚᱬᱮ ᱜᱚᱴᱟᱝ ᱨᱟᱡᱽᱡᱚ ᱡᱟᱦᱟᱸ ᱢᱮᱱᱟᱜᱼᱟ, ᱚᱱᱟ ᱫᱚ ᱦᱩᱭᱩᱜ ᱠᱟᱱᱟ ᱡᱷᱟᱲᱠᱷᱚᱸᱰ, ᱦᱮᱸ, ᱵᱤᱦᱟᱨ, ᱤᱱᱟᱹ ᱠᱷᱚᱱ ᱩᱲᱤᱥᱥᱟ, ᱵᱟᱝᱜᱟᱞ, ᱟᱥᱟᱢ᱾ ᱢᱚᱬᱮ ᱜᱚᱴᱟᱝ ᱨᱟᱡᱽᱡᱚ ᱨᱮ, ᱯᱚᱱᱚᱛ ᱨᱮᱫᱚ ᱥᱟᱱᱛᱟᱲ ᱠᱚ ᱟᱭᱢᱟ ᱦᱚᱲ ᱢᱮᱱᱟᱜ ᱟᱠᱟᱫ ᱠᱚᱣᱟ᱾ ᱟᱵᱚᱣᱟᱜ ᱥᱟᱱᱛᱟᱲ ᱛᱮᱵᱚ ᱨᱚᱲ ᱮᱫᱟ, ᱚᱞᱪᱤᱠᱤ ᱛᱮᱵᱚ ᱚᱞ ᱮᱫᱟ᱾ ᱱᱚᱣᱟ ᱠᱮᱡᱤ ᱠᱷᱚᱱ ᱯᱤᱡᱤ ᱪᱤᱠᱟᱛᱮ ᱞᱟᱹᱜᱩᱜᱼᱟ? ᱱᱚᱣᱟ ᱟᱸᱜᱚᱪᱟᱵᱚᱱ ᱪᱤᱠᱟᱛᱮ? ᱞᱮᱠᱤᱱ ᱟᱹᱰᱤ ᱪᱤᱱᱛᱟᱹ ᱨᱮᱭᱟᱜ ᱠᱟᱛᱷᱟ ᱠᱟᱱᱟ, ᱟᱵᱚ ᱫᱚ ᱵᱚᱲᱟ ᱵᱤᱧ ᱞᱮᱠᱟ ᱵᱚ ᱚᱵᱚᱨ ᱟᱠᱟᱱᱟ᱾ ᱵᱟᱝ ᱫᱚᱵᱚ ᱡᱟᱹᱯᱤᱫ ᱛᱷᱤᱨ ᱟᱠᱟᱱ, ᱵᱟᱝ ᱫᱚᱵᱚ ᱦᱟᱹᱯᱤᱫ ᱛᱷᱤᱨ ᱟᱠᱟᱱ, ᱵᱟᱝ ᱫᱚ ᱵᱚᱲᱟ ᱵᱤᱧ ᱞᱮᱠᱟ ᱵᱚᱱ ᱚᱵᱚᱨ ᱟᱠᱟᱱ ᱜᱮᱭᱟ ᱟᱵᱚ᱾ ᱚᱠᱚᱭ ᱦᱚᱵᱚᱨ ᱟᱢᱟ? ᱟᱵᱚᱣᱟᱜ ᱚᱱᱟ ᱞᱟᱹᱜᱩ ᱵᱟᱵᱚ ᱞᱟᱹᱜᱩ ᱫᱟᱲᱮᱭᱟᱜ ᱠᱟᱱᱟ᱾ ᱚᱱᱟ ᱟᱲᱟᱝ ᱫᱚ ᱚᱠᱟᱭᱮᱱᱟ? ᱥᱤᱫᱩ ᱠᱟᱹᱱᱩᱣᱟᱜ ᱦᱩᱞ ᱨᱮᱭᱟᱜ ᱟᱲᱟᱝ ᱫᱚ ᱚᱠᱟᱭᱮᱱᱟ? ᱚᱱᱟ ᱵᱟᱵᱟ ᱛᱤᱞᱠᱟᱹ ᱢᱟᱹᱡᱷᱤᱭᱟᱜ ᱦᱩᱞᱜᱟᱹᱨᱤᱭᱟᱹ ᱨᱮᱭᱟᱜ ᱚᱱᱟ ᱥᱮᱸᱜᱮᱞ ᱫᱚ ᱪᱮᱫᱟᱜ ᱤᱬᱤᱡ ᱮᱱᱟ? ᱱᱤᱛᱚᱜ ᱦᱩᱞ ᱥᱮᱸᱜᱮᱞ ᱤᱬᱤᱡ ᱟᱠᱟᱱᱟ᱾ ᱚᱱᱟ ᱟᱨᱚ ᱡᱮᱨᱮᱫ ᱦᱩᱭᱩᱜᱼᱟ᱾ ᱦᱚᱲ ᱠᱚ ᱡᱟᱹᱯᱤᱫ ᱟᱠᱟᱫ, ᱩᱱᱠᱩ ᱵᱮᱨᱮᱫ ᱦᱩᱭᱩᱜᱼᱟ᱾ ᱟᱫᱚ ᱚᱱᱟᱛᱮ ᱢᱩᱪᱟᱹᱫ ᱨᱤᱧ ᱢᱮᱱᱟ ᱡᱮ ᱵᱮᱨᱮᱫ ᱢᱮᱥᱮ, ᱡᱮᱨᱮᱫ ᱢᱮᱥᱮ ᱟᱹᱠᱤᱞ ᱢᱟᱨᱥᱟᱞ ᱵᱟᱹᱛᱤ, ᱧᱩᱛᱟᱹᱛ ᱠᱷᱚᱡᱟᱜ ᱢᱟᱨᱥᱟᱞ ᱢᱮᱥᱮ ᱥᱚᱱᱚᱛ ᱠᱷᱮᱨᱣᱟᱞ ᱡᱟᱹᱛᱤ᱾ ᱟᱢᱜᱮ ᱚᱱᱚᱞᱤᱭᱟᱹ, ᱟᱢᱜᱮ ᱚᱱᱚᱲᱦᱤᱭᱟᱹ, ᱟᱢᱜᱮ ᱟᱢᱟᱜ ᱚᱞ ᱢᱮ ᱩᱥᱟᱹᱨᱟ, ᱥᱟᱶᱦᱮᱫ ᱛᱮᱜᱮ ᱨᱤᱞᱟᱹᱢᱟᱞᱟ ᱥᱟᱶᱛᱟᱭ ᱥᱩᱥᱟᱹᱨᱟ᱾ ᱥᱤᱫᱩ ᱠᱟᱹᱱᱩ ᱛᱤᱞᱠᱟᱹ ᱵᱤᱨᱥᱟᱹ ᱡᱚᱛᱚ ᱠᱷᱮᱨᱣᱟᱞ ᱵᱤᱨ, ᱮᱵᱷᱮᱱᱚᱜ ᱢᱮ ᱟᱹᱫᱤᱢ ᱡᱟᱹᱛᱤ ᱟᱞᱚᱢ ᱡᱟᱹᱯᱤᱫ ᱛᱷᱤᱨ᱾ ᱴᱟᱢᱟᱠ ᱨᱩᱭ ᱢᱮ, ᱥᱟᱠᱣᱟ ᱚᱨᱚᱝ ᱢᱮ, ᱥᱟᱡᱟᱣ ᱢᱮ ᱟᱜᱼᱥᱟᱨ ᱠᱟᱹᱯᱤ, ᱡᱤᱣᱤ ᱟᱞᱟᱭ ᱢᱮ, ᱵᱚᱫᱚᱞ ᱦᱟᱞᱟᱭ ᱢᱮ, ᱟᱞᱚᱢ ᱛᱟᱦᱮᱱ ᱦᱟᱹᱯᱤ᱾ ᱜᱚᱡ ᱠᱟᱛᱮ ᱦᱚᱸ ᱡᱟᱦᱟᱸᱭ ᱵᱟᱝ ᱠᱚ ᱜᱩᱡᱩᱜᱼᱟ, ᱢᱚᱨᱮ ᱦᱚᱸ ᱡᱟᱦᱟᱸ ᱢᱚᱨᱮᱱᱟ, ᱜᱚᱡ ᱠᱟᱛᱮ ᱦᱚᱸ ᱡᱟᱦᱟᱸᱭ ᱵᱟᱝ ᱠᱚ ᱜᱩᱡᱩᱜᱼᱟ, ᱩᱱᱠᱩ ᱜᱮ ᱫᱤᱥᱚᱢ ᱨᱮᱱ ᱵᱤᱨ, ᱟᱨ ᱵᱟᱧᱪᱟᱣ ᱠᱟᱛᱮ ᱜᱮ ᱢᱤᱪᱷᱟᱹ ᱜᱮᱭᱟ ᱡᱟᱦᱟᱸᱭ ᱦᱩᱞ ᱵᱚᱛᱚᱨ ᱛᱮ ᱧᱤᱨ᱾ ᱩᱯᱨᱩᱢ ᱵᱟᱝᱠᱷᱟᱱ ᱦᱚᱲ ᱠᱚ ᱢᱮᱛᱟᱢ, ᱟᱢ ᱫᱚ ᱚᱠᱚᱭ? ᱯᱷᱩᱨᱜᱟᱹᱞ ᱫᱤᱥᱚᱢ ᱨᱮ ᱟᱹᱫᱤᱢ ᱟᱢ ᱫᱚ ᱟᱹᱭᱫᱟᱹᱨᱤᱢ ᱠᱚᱠᱚᱭ᱾ ᱩᱯᱨᱩᱢ ᱵᱟᱝᱠᱷᱟᱱ ᱦᱟᱯᱮᱱ ᱢᱤᱫ ᱫᱤᱱ ᱦᱤᱞᱳᱜ ᱮᱢ ᱟᱫᱚᱜ, ᱡᱟᱱᱟᱢ ᱟᱲᱟᱝ ᱛᱟᱦᱮᱱ ᱛᱩᱞᱩᱡ ᱦᱟᱯᱮᱱ ᱡᱟᱱᱟᱢ ᱨᱚᱲ ᱛᱮᱢ ᱥᱟᱫᱚᱜ᱾ ᱢᱟ ᱱᱚᱣᱟ ᱜᱮ ᱥᱟᱸᱫᱮᱥ ᱡᱷᱟᱲᱠᱷᱚᱸᱰ ᱫᱤᱥᱚᱢ ᱠᱷᱚᱡᱟᱜ, ᱡᱷᱟᱲᱠᱷᱚᱸᱰ ᱯᱚᱱᱚᱛ ᱠᱷᱚᱡᱟᱜ, ᱢᱟ ᱪᱤᱨᱜᱟᱹᱞᱚᱜ ᱯᱮ, ᱢᱟ ᱯᱷᱩᱨᱜᱟᱹᱞᱚᱜ ᱯᱮ, ᱢᱟ ᱵᱮᱨᱮᱫ ᱯᱮ, ᱢᱟ ᱟᱨᱚ ᱦᱩᱞ ᱥᱮᱸᱜᱮᱞ ᱡᱮᱨᱮᱫ ᱯᱮ, ᱢᱟ ᱟᱨᱦᱚᱸ ᱟᱵᱚᱣᱟᱜ ᱟᱹᱭᱫᱟᱹᱨᱤ ᱞᱟᱹᱜᱤᱫ, ᱦᱚᱠ ᱞᱟᱹᱜᱤᱫ, ᱥᱟᱱᱛᱟᱲᱤ ᱯᱟᱹᱨᱥᱤ ᱟᱸᱜᱚᱪ ᱞᱟᱹᱜᱤᱫ, KG to PG Ol Chiki ᱛᱮ ᱚᱞ ᱞᱟᱹᱜᱤᱫ, ᱵᱤᱦᱟᱨ, ᱵᱟᱝᱜᱟᱞ, ᱩᱲᱤᱥᱥᱟ, ᱟᱨᱦᱚᱸ ᱟᱥᱟᱢ, ᱱᱚᱣᱟ ᱡᱷᱟᱲᱠᱷᱚᱸᱰ, ᱱᱚᱣᱟ ᱯᱩᱱᱭᱟᱹ ᱢᱮᱱᱟᱜ ᱛᱟᱵᱚᱱᱟ᱾ ᱯᱩᱱᱭᱟᱹ ᱯᱚᱱᱚᱛ ᱨᱮ ᱱᱚᱣᱟ ᱡᱮᱢᱚᱱ ᱱᱚᱣᱟ ᱡᱷᱟᱱᱰᱤᱞ ᱫᱚ, ᱱᱚᱣᱟ ᱟᱹᱭᱫᱟᱹᱨᱤ ᱨᱮᱭᱟᱜ ᱦᱟᱹᱨᱭᱟᱹᱲ ᱡᱷᱟᱱᱰᱤ ᱦᱤᱯᱤᱲ ᱢᱟ ᱟᱨ ᱢᱟ ᱨᱤᱜᱤᱲ ᱢᱟ, ᱟᱨᱦᱚᱸ ᱢᱟ ᱫᱮᱞᱟᱝ ᱱᱚᱣᱟ ᱞᱟᱹᱜᱩᱭ ᱢᱟ᱾ ᱪᱤᱠᱟ ᱵᱚᱸᱜᱟ ᱚᱞᱪᱤᱠᱤ ᱡᱟᱦᱟᱸ ᱥᱤᱨᱡᱚᱱ ᱞᱮᱱᱟ, ᱚᱱᱟ ᱩᱲᱤᱥᱥᱟ ᱯᱚᱱᱚᱛ ᱨᱮ ᱛᱤᱥ ᱚᱞᱪᱤᱠᱤ ᱞᱟᱹᱜᱩᱜᱼᱟ? 8 ᱥᱤᱰᱩᱞ ᱨᱮ ᱡᱟᱦᱟᱸ ᱟᱹᱭᱫᱟᱹᱨᱤ ᱵᱚᱱ ᱧᱟᱢ ᱟᱠᱟᱫᱟ, ᱛᱤᱥ ᱫᱚ ᱚᱱᱟ ᱞᱟᱹᱜᱩᱜᱼᱟ? ᱡᱷᱟᱲᱠᱷᱚᱸᱰ ᱨᱮ ᱥᱟᱱᱛᱟᱲ ᱢᱩᱠᱷᱭᱚᱢᱚᱱᱛᱨᱤ ᱦᱮᱢᱚᱱᱛ ᱥᱚᱨᱮᱱ ᱛᱤᱥ ᱫᱚᱵᱚᱱ ᱢᱮᱛᱟᱭᱟ ᱡᱮ ᱟᱢ ᱫᱚ ᱟᱢᱟᱜ ᱡᱟᱱᱟᱢ ᱫᱤᱥᱚᱢ ᱡᱷᱟᱲᱠᱷᱚᱸᱰ ᱫᱤᱥᱚᱢ ᱟᱹᱫᱤᱵᱟᱹᱥᱤᱭᱟᱜ ᱡᱟᱱᱟᱢ ᱟᱲᱟᱝ, ᱥᱟᱱᱛᱟᱲ ᱟᱲᱟᱝ, ᱡᱟᱱᱟᱢ ᱯᱟᱹᱨᱥᱤ, ᱟᱵᱚᱣᱟᱜ ᱥᱟᱱᱛᱟᱲ ᱟᱲᱟᱝ ᱟᱨ ᱥᱟᱱᱛᱟᱲ ᱟᱲᱟᱝ ᱚᱞ ᱫᱚ ᱚᱞᱪᱤᱠᱤ ᱠᱟᱱᱟ, ᱱᱚᱣᱟ ᱟᱢ ᱫᱚ ᱛᱤᱥᱮᱢ ᱞᱟᱹᱜᱩᱭᱟ? ᱦᱮᱸ, ᱱᱚᱣᱟ ᱠᱚ ᱢᱟ ᱱᱤᱭᱟᱹ ᱥᱟᱸᱫᱮᱥ ᱤᱧ ᱮᱢᱮᱢ ᱠᱟᱱᱟ, KG to PG ᱱᱚᱣᱟ ᱟᱵᱚ ᱥᱤᱞᱮᱵᱟᱥ ᱵᱚ ᱵᱮᱱᱟᱣ ᱢᱟ᱾ ᱟᱨ 100 ᱵᱚᱪᱷᱚᱨ ᱯᱩᱨᱟᱹᱜ ᱠᱟᱱᱟ, 2025 ᱨᱮ ᱚᱞᱪᱤᱠᱤ ᱨᱮᱭᱟᱜ 100 ᱵᱚᱪᱷᱚᱨ ᱯᱩᱨᱟᱹᱣ, ᱟᱨ ᱚᱱᱟ ᱯᱩᱨᱟᱹᱣ ᱨᱮᱭᱟᱜ ᱠᱮᱵᱚᱞ ᱮᱱᱮᱡ ᱟᱵᱚ, ᱥᱮᱨᱮᱧ ᱟᱵᱚ, ᱟᱨ ᱢᱤᱫᱴᱟᱝ ᱥᱚᱢᱢᱮᱞᱚᱱ ᱟᱵᱚ, ᱢᱤᱪᱷᱤᱞ ᱟᱵᱚ, ᱚᱱᱟ ᱫᱚ ᱵᱟᱝᱟ, ᱥᱚᱝᱠᱚᱞᱯ ᱵᱚ ᱦᱟᱛᱟᱣᱟ ᱟᱨ ᱱᱚᱣᱟ ᱟᱵᱚ ᱠᱤᱨᱟᱹ ᱵᱚ ᱦᱟᱛᱟᱣᱟ ᱟᱨ ᱱᱚᱣᱟ ᱵᱷᱟᱨᱚᱛ ᱡᱟᱠᱟᱛ ᱱᱚᱣᱟ ᱥᱟᱱᱛᱟᱲᱤ ᱯᱟᱹᱨᱥᱤ ᱱᱚᱣᱟ ᱵᱚ ᱞᱟᱹᱜᱩᱭ ᱢᱟ ᱟᱨ ᱚᱞᱪᱤᱠᱤ ᱵᱚ ᱟᱸᱜᱚᱪ ᱢᱟ ᱟᱨ ᱱᱚᱣᱟ ᱛᱮᱜᱮ ᱥᱮᱪᱮᱫᱚᱜ ᱢᱟᱵᱚ ᱟᱨ ᱱᱚᱣᱟ ᱛᱮᱜᱮ ᱢᱟᱲᱟᱝ ᱥᱮᱱ ᱵᱚ ᱞᱟᱦᱟᱜ ᱢᱟ᱾ ᱢᱟ ᱱᱤᱭᱟᱹ ᱠᱚ ᱢᱮᱱ ᱠᱟᱛᱮ ᱡᱚᱛᱚ ᱠᱚ ᱤᱧ ᱯᱟᱦᱴᱟ ᱠᱷᱚᱡᱟᱜ ᱫᱚ ᱞᱟᱥᱟᱲᱦᱮᱫ ᱡᱚᱦᱟᱨ᱾